ᱟᱵᱚᱣᱟᱜ ᱡᱟᱦᱟᱸ ᱨᱩᱲᱦᱤ ᱯᱨᱚᱛᱷᱟ ᱠᱟᱱᱟ, ᱟᱵᱚᱣᱟᱜ ᱡᱟᱦᱟᱸ ᱵᱤᱫᱽᱢᱟᱱ ᱵᱤᱫᱷᱤ ᱢᱮᱱᱟᱜᱼᱟ, ᱚᱱᱟ ᱜᱮᱵᱚ ᱯᱟᱸᱡᱟᱭ ᱢᱟ᱾ ᱮᱠᱟᱞ, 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 ᱮᱠᱟᱞ᱾ ᱮᱱᱠᱷᱟᱱ ᱱᱚᱣᱟ ᱞᱤᱧ ᱢᱮᱱ ᱧᱮᱞ ᱠᱮᱜᱼᱟ, ᱟᱨ ᱥᱚᱦᱨᱟᱭ ᱵᱚᱸᱜᱟ ᱨᱮ ᱱᱚᱣᱟ ᱞᱤᱧ ᱧᱮᱞ ᱠᱮᱜᱼᱟ ᱡᱮ ᱱᱚᱜᱼᱚ ᱱᱟ ᱡᱟᱦᱟᱱᱟᱜ ᱟᱵᱚ ᱟᱢᱟᱵᱟᱹᱥᱭᱟᱹ ᱟᱢᱟᱥ, ᱚᱱᱟ ᱵᱚ ᱠᱟᱹᱡ ᱠᱟᱹᱡ ᱛᱮ ᱥᱩᱫᱷᱟᱹᱨ ᱢᱟ, ᱢᱩᱞᱩᱜ 5 ᱢᱟᱦᱟ ᱠᱷᱚᱱ ᱠᱩᱱᱟᱹᱢᱤ ᱫᱷᱟᱹᱵᱤᱡ ᱜᱮ᱾ ᱠᱩᱱᱟᱹᱢᱤ ᱨᱮ ᱦᱩᱭᱩᱜ ᱠᱟᱱᱟ ᱥᱚᱦᱨᱟᱭ ᱵᱚᱸᱜᱟ, ᱚᱱᱟ ᱞᱩᱜᱩ ᱵᱩᱨᱩ ᱜᱷᱟᱱᱴᱟ ᱵᱟᱲᱤ ᱠᱩᱱᱟᱹᱢᱤ ᱨᱮ, ᱠᱩᱱᱟᱹᱢᱤ ᱫᱷᱟᱹᱵᱤᱡ ᱜᱮ ᱠᱟᱱᱟ᱾ ᱥᱚᱦᱨᱟᱭ ᱟᱵᱚ ᱢᱟᱲᱟᱝ ᱢᱟᱲᱟᱝ ᱵᱚᱸᱜᱟᱭᱮᱱᱟ ᱵᱚ ᱴᱷᱤᱠ ᱢᱩᱞᱩᱜ 5 ᱢᱟᱦᱟ ᱠᱷᱚᱱ ᱠᱩᱱᱟᱹᱢᱤ ᱢᱟᱲᱟᱝ ᱫᱷᱟᱹᱵᱤᱡ, ᱛᱟᱨᱯᱚᱨᱮ ᱡᱚᱛᱚ ᱦᱚᱲ ᱠᱩᱱᱟᱹᱢᱤ ᱨᱮ ᱪᱟᱞᱟᱜ ᱢᱟᱵᱚ ᱞᱩᱜᱩ ᱵᱩᱨᱩ᱾ ᱟᱵᱚᱣᱟᱜ ᱛᱮᱦᱮᱧ ᱚᱱᱟ ᱫᱚ ᱠᱷᱮᱨᱣᱟᱲ ᱠᱚᱣᱟᱜ ᱠᱟᱱᱟ, ᱥᱟᱶᱛᱟ ᱠᱚᱣᱟᱜ᱾ ᱡᱚᱠᱷᱚᱱ ᱞᱩᱜᱩ ᱵᱩᱨᱩ ᱥᱮᱴᱮᱨᱚᱜ ᱠᱟᱱᱟ, ᱥᱚᱦᱨᱟᱭ ᱵᱚᱸᱜᱟ ᱨᱮᱱᱟᱜ ᱠᱟᱱᱟ, ᱟᱫᱚ ᱚᱱᱟ ᱫᱤᱭᱮ ᱫᱚ ᱚᱱᱟ ᱦᱚᱸᱞᱤᱧ ᱞᱟᱹᱭᱟ᱾ ᱞᱩᱜᱩ ᱵᱩᱨᱩ ᱵᱚ ᱢᱮᱱᱟ ᱥᱮ ᱥᱟᱨᱱᱟ ᱫᱷᱚᱨᱚᱢ ᱜᱟᱲ ᱪᱟᱹᱴᱟᱹᱱᱤ, ᱚᱱᱠᱟ ᱟᱞᱚ ᱵᱚ ᱢᱮᱱ᱾ ᱥᱟᱨᱱᱟ ᱫᱚ 32ᱴᱤ ᱡᱟᱹᱛᱤ, ᱡᱷᱟᱲᱠᱷᱚᱸᱰ ᱨᱮ 32ᱴᱤ ᱡᱟᱹᱛᱤ, ᱩᱱᱠᱩ ᱥᱟᱨᱱᱟ ᱡᱮᱛᱮ ᱦᱚᱲ ᱠᱚ ᱢᱮᱱᱚᱜ ᱠᱟᱱᱟ᱾ ᱮᱱᱠᱷᱟᱱ ᱜᱟᱯᱟ ᱥᱟᱨᱱᱟ ᱢᱮᱱᱠᱷᱟᱱ ᱥᱟᱱᱛᱟᱲ ᱠᱚ ᱮᱠᱷᱮᱱᱟᱜ ᱚᱱᱟ ᱫᱚ ᱵᱟᱝ ᱠᱟᱱᱟ᱾ ᱮᱱᱠᱷᱟᱱ ᱡᱮᱛᱮ ᱢᱮᱱᱟ ᱠᱚ ᱟᱞᱮᱭᱟᱜ ᱦᱚᱸ ᱠᱟᱱᱟ, ᱪᱤᱠᱟᱹ ᱜᱮ ᱥᱟᱨᱱᱟ ᱯᱮ ᱚᱞᱮᱜᱼᱟ? ᱟᱵᱚ ᱥᱟᱱᱛᱟᱲ ᱡᱟᱹᱛᱤ ᱫᱚ ᱱᱟᱦᱟᱜ ᱥᱟᱱᱛᱟᱲ ᱫᱷᱚᱨᱚᱢ ᱢᱮᱱ ᱯᱮ, ᱥᱟᱨᱱᱟ ᱫᱚ ᱛᱮᱦᱮᱧ ᱫᱷᱚᱨᱚᱢ ᱚᱱᱟ ᱛᱮᱵᱚ ᱢᱮᱱᱮᱜᱼᱟ ᱡᱮ ᱦᱤᱱᱫᱩ ᱢᱩᱥᱞᱤᱢ ᱡᱟᱦᱟᱸ ᱥᱮᱫ ᱠᱚ ᱚᱨᱮᱫ ᱵᱚᱱᱟ ᱠᱚ, ᱴᱟᱱᱮᱫ ᱵᱚᱱᱟ ᱠᱚ, ᱵᱟᱝ ᱠᱟᱛᱮ ᱢᱤᱫᱴᱤᱡ ᱠᱳᱰ ᱵᱚ ᱧᱟᱢ ᱠᱷᱟᱱ ᱚᱱᱛᱮ ᱵᱚ ᱯᱟᱸᱡᱟᱭ ᱢᱟ, ᱛᱟᱠᱤ ᱟᱵᱚ ᱢᱤᱫᱴᱤᱡ ᱟᱞᱟᱜᱽ ᱛᱮ ᱢᱤᱫᱴᱤᱡ ᱯᱟᱦᱪᱟᱱ ᱧᱟᱢᱚᱜ᱾ ᱫᱷᱚᱨᱚᱢ ᱫᱚ ᱢᱟᱝ ᱡᱟᱦᱟᱸ ᱢᱟᱝ ᱟᱠᱟᱫ ᱵᱚ ᱠᱮᱱᱫᱨᱚ ᱥᱚᱨᱠᱟᱨ, ᱚᱱᱟ ᱫᱚ ᱴᱷᱤᱠ ᱜᱮᱭᱟ, ᱮᱱᱠᱷᱟᱱ ᱟᱵᱚ ᱫᱷᱚᱨᱚᱢ ᱜᱟᱲ ᱪᱟᱹᱴᱟᱹᱱᱤ ᱨᱮ ᱥᱟᱨᱱᱟ ᱟᱞᱚ ᱵᱚ ᱢᱮᱥᱟᱭ᱾ ᱵᱟᱠᱷᱟᱱ ᱟᱞᱮ ᱴᱟᱴᱟ ᱨᱮ ᱚᱱᱠᱟ ᱦᱩᱭ ᱟᱠᱟᱱᱟ ᱡᱮ ᱱᱚᱣᱟ ᱫᱤᱥᱚᱢ ᱡᱟᱦᱮᱨ, ᱵᱟᱨᱤᱰᱤ ᱫᱤᱥᱚᱢ ᱡᱟᱦᱮᱨ ᱴᱟᱴᱟ ᱨᱮ, ᱚᱸᱰᱮ ᱦᱚᱸ ᱞᱟᱲᱠᱟ ᱟᱨ ᱥᱟᱱᱛᱟᱲ ᱠᱷᱟᱹᱯᱟᱹᱨᱤᱭᱟᱹ ᱦᱩᱭᱩᱜ ᱠᱟᱱᱟ᱾ ᱟᱹᱫᱤᱵᱟᱹᱥᱤ ᱫᱤᱥᱚᱢ ᱡᱟᱦᱮᱨ ᱠᱚ ᱢᱮᱱ ᱟᱠᱟᱫᱼᱟ, ᱮᱱᱠᱷᱟᱱ ᱵᱟᱱᱟᱨ ᱡᱟᱹᱛᱤ ᱠᱤᱱ ᱱᱤᱛᱚᱜ ᱱᱮᱭᱟᱜ ᱠᱟᱱᱟ᱾ ᱚᱱᱟᱛᱮ ᱱᱚᱣᱟ ᱫᱚ ᱡᱟᱦᱟᱸ ᱛᱤᱱᱟᱹᱜ ᱡᱟᱦᱮᱨ ᱢᱮᱱᱟᱜ ᱠᱚᱣᱟ ᱥᱮ, ᱚᱱᱟ ᱠᱞᱤᱭᱟᱨ ᱠᱟᱜ ᱯᱮ, ᱤᱱᱰᱤᱠᱮᱴ ᱠᱟᱜ ᱢᱟᱵᱚ ᱡᱮ ᱱᱚᱣᱟ ᱫᱚ ᱥᱟᱱᱛᱟᱲ ᱠᱚᱣᱟᱜ ᱡᱟᱦᱮᱨ, ᱱᱚᱣᱟ ᱫᱚ ᱞᱟᱲᱠᱟ ᱠᱚᱣᱟᱜ ᱡᱟᱦᱮᱨ, ᱱᱚᱣᱟ ᱫᱚ ᱩᱨᱟᱣ ᱠᱚᱣᱟᱜ ᱡᱟᱦᱮᱨ, ᱱᱚᱣᱟ ᱫᱚ ᱟᱭᱢᱟ ᱡᱟᱦᱟᱸ ᱛᱤᱱᱟᱹᱜ ᱟᱹᱫᱤᱵᱟᱹᱥᱤ ᱱᱩᱠᱩᱣᱟᱜ ᱡᱟᱦᱮᱨ᱾ ᱮᱱᱠᱷᱟᱱ ᱱᱚᱰᱮ ᱫᱚ ᱟᱞᱚ ᱵᱚ ᱢᱮᱥᱟᱭ, ᱵᱟᱠᱷᱟᱱ ᱜᱟᱯᱟ ᱰᱮᱴ ᱨᱮ ᱟᱹᱰᱤ ᱜᱟᱱ᱾ ᱟᱫᱚ ᱱᱚᱣᱟ ᱢᱟ ᱟᱹᱵᱤᱱ ᱡᱟᱦᱟᱸ ᱠᱩᱞᱤ ᱟᱠᱟᱫ ᱵᱤᱱ, ᱠᱩᱞᱤ ᱠᱷᱚᱱᱟᱜ ᱛᱮᱞᱟ ᱯᱟᱞᱮ ᱟᱹᱰᱤ ᱥᱚᱠᱛᱚ ᱞᱤᱧ ᱮᱢ ᱠᱮᱜᱼᱟ᱾ ᱟᱨᱚ ᱢᱟᱲᱟᱝ ᱥᱮᱫ ᱡᱟᱦᱟᱸ ᱜᱮ ᱱᱟᱜ ᱟᱹᱵᱤᱱ ᱴᱷᱮᱱ ᱢᱮᱱᱟᱜ ᱠᱩᱠᱞᱤ ᱫᱚᱦᱚᱭ ᱵᱤᱱ, ᱢᱟᱲᱟᱝ ᱟᱨᱚ ᱵᱚ ᱢᱮᱱᱟ ᱢᱟᱲᱟᱝ ᱥᱮᱫ᱾ ᱛᱚ ᱟᱭᱢᱟ ᱦᱚᱲ ᱜᱮᱵᱚᱱ ᱵᱟᱲᱟᱭ ᱠᱮᱫᱟ ᱡᱮ ᱥᱚᱦᱨᱟᱭ ᱪᱮᱫᱟᱜ ᱵᱚᱱ ᱥᱚᱦᱨᱟᱭᱚᱜᱼᱟ, ᱚᱱᱟ ᱥᱟᱶ ᱥᱟᱶᱛᱮ ᱡᱮ ᱚᱠᱟ ᱫᱤᱱ ᱦᱤᱞᱳᱜ ᱵᱚᱱ ᱥᱚᱦᱨᱟᱭᱚᱜᱼᱟ, ᱱᱚᱣᱟ ᱦᱚᱸᱵᱚᱱ ᱵᱟᱲᱟᱭ ᱠᱮᱫᱟ ᱵᱚᱱ᱾ ᱟᱨ ᱪᱮᱫᱟᱜ ᱟᱵᱚ ᱟᱢᱵᱟᱵᱟᱹᱥᱭᱟᱹ ᱨᱮ ᱵᱟᱝ ᱵᱚᱱ ᱥᱚᱦᱨᱟᱭᱚᱜᱼᱟ, ᱪᱮᱫᱟᱜ ᱠᱩᱱᱟᱹᱢᱤ ᱨᱮᱵᱚᱱ ᱥᱚᱦᱨᱟᱭᱚᱜᱼᱟ, ᱟᱨ ᱱᱚᱣᱟ ᱦᱚᱸᱵᱚᱱ ᱵᱟᱲᱟᱭ ᱠᱮᱫᱟ᱾ ᱮᱱᱠᱷᱟᱱ ᱜᱚᱢᱠᱮ, ᱦᱚᱸᱜᱼᱚᱭ ᱡᱟᱦᱟᱸ ᱞᱮᱠᱟ ᱠᱚ ᱞᱟᱹᱭ ᱜᱮᱭᱟ, ᱥᱚᱦᱨᱟᱭ ᱫᱚ ᱵᱚᱸᱜᱟ ᱠᱟᱱᱟ ᱥᱮ ᱥᱚᱦᱨᱟᱭ ᱯᱚᱨᱚᱵᱽ, ᱮᱱᱠᱷᱟᱱ ᱥᱚᱦᱨᱟᱭ ᱫᱚ ᱵᱚᱸᱜᱟ ᱥᱮ ᱯᱚᱨᱚᱵᱽ ᱥᱮ ᱯᱟᱛᱟ, ᱪᱮᱫ ᱠᱟᱱᱟ? ᱪᱚᱞᱚ, ᱟᱹᱰᱤ ᱱᱟᱯᱟᱭ᱾ ᱥᱚᱦᱨᱟᱭ ᱵᱚᱸᱜᱟ ᱫᱚ ᱟᱵᱚ ᱫᱚ ᱯᱚᱨᱚᱵᱽ ᱫᱚ ᱦᱟᱸᱜ ᱵᱟᱝ ᱠᱟᱱᱟ᱾ ᱟᱵᱚ ᱠᱚ ᱪᱷᱟᱹᱛᱤᱠ ᱛᱮ ᱯᱚᱨᱚᱵᱽ ᱠᱚ ᱢᱮᱱᱟ, ᱟᱵᱚᱣᱟᱜ ᱫᱚ ᱵᱚᱸᱜᱟ ᱵᱩᱨᱩ ᱠᱟᱱᱟ᱾ ᱟᱵᱚ ᱫᱚ ᱵᱚᱸᱜᱟ ᱵᱩᱨᱩ ᱨᱮ ᱮᱱᱮᱡ ᱥᱮᱨᱮᱧ ᱨᱟᱹᱥᱠᱟᱹ, ᱟᱵᱚ ᱫᱚ ᱰᱟᱝᱨᱤ ᱠᱚᱵᱚ ᱪᱩᱢᱟᱹᱲ ᱠᱚᱣᱟ᱾ ᱮᱠᱟᱞ᱾ ᱰᱟᱝᱨᱤ ᱵᱚ ᱪᱩᱢᱟᱹᱲ ᱠᱚᱣᱟ, ᱠᱟᱰᱟ ᱵᱚ ᱪᱩᱢᱟᱹᱲ ᱠᱚᱣᱟ, ᱧᱤᱫᱟᱹ ᱵᱚ ᱫᱷᱤᱡᱩᱣᱟᱹᱱᱟ, ᱢᱟᱨᱟᱝ ᱵᱩᱨᱩ ᱡᱟᱦᱮᱨ ᱟᱭᱳ ᱚᱲᱟᱜ ᱯᱤᱪᱷᱤ ᱜᱚᱲᱟ ᱠᱤᱱ ᱪᱟᱞᱟᱜᱼᱟ᱾ ᱟᱨ ᱫᱮᱵᱟ ᱥᱮᱵᱟ ᱠᱚᱣᱟ ᱠᱤᱱ, ᱧᱮᱞ ᱠᱚᱣᱟ ᱠᱤᱱ ᱡᱮ ᱪᱮᱫ ᱞᱮᱠᱟ ᱢᱟᱹᱱᱢᱤ ᱠᱚ ᱫᱚᱦᱚ ᱟᱠᱟᱫ ᱠᱚᱣᱟ᱾ ᱚᱱᱟ ᱫᱤᱭᱮᱛᱮ ᱟᱵᱚᱣᱟᱜ ᱥᱚᱦᱨᱟᱭ ᱫᱚ ᱱᱟᱜ ᱢᱚᱬᱮ ᱥᱤᱧ ᱢᱚᱬᱮ ᱧᱤᱫᱟᱹ᱾ ᱮᱠᱟᱞ, ᱮᱠᱟᱞ, ᱮᱠᱟᱞ᱾ ᱟᱫᱚ ᱢᱟᱥᱮ ᱟᱹᱵᱤᱱᱟᱜ ᱡᱟᱦᱟᱸ ᱠᱩᱠᱞᱤ ᱨᱮᱱᱟᱜ ᱛᱮᱞᱟ, ᱡᱟᱦᱟᱸ ᱛᱤᱱᱟᱹᱜ ᱞᱤᱧ ᱩᱭᱦᱟᱹᱨ ᱧᱟᱢ ᱟᱠᱟᱫᱼᱟ, ᱮᱢ ᱫᱟᱲᱮᱭᱟᱠᱟᱫ ᱥᱮ ᱵᱟᱝ? ᱜᱚᱝᱠᱮ, ᱚᱱᱟ ᱥᱟᱶᱛᱮ ᱦᱟᱸᱜ ᱡᱟᱦᱟᱸ ᱞᱮᱠᱟ ᱱᱤᱛ ᱦᱚᱸᱜᱼᱚᱭ ᱫᱤᱥᱚᱢ ᱥᱚᱦᱨᱟᱭ, ᱚᱱᱟ ᱥᱟᱶᱛᱮ ᱟᱹᱛᱩ ᱥᱚᱦᱨᱟᱭ, ᱱᱚᱣᱟ ᱨᱮᱱᱟᱜ ᱵᱷᱮᱜᱟᱨ ᱪᱮᱫ ᱠᱟᱱᱟ? ᱟᱨ ᱱᱚᱣᱟ ᱤᱫᱤ ᱠᱟᱛᱮᱫ ᱱᱟᱥᱮᱱᱟᱜ ᱟᱹᱵᱤᱱ ᱢᱮᱱ ᱵᱤᱱ, ᱚᱱᱟ ᱥᱟᱶᱛᱮ ᱟᱹᱵᱤᱱᱟᱜ ᱮᱠᱥᱯᱤᱨᱤᱭᱮᱱᱥ ᱠᱚᱦᱚᱸ ᱠᱟᱹᱴᱤᱡ ᱵᱤᱱ ᱥᱮᱭᱟᱨ ᱞᱮᱠᱷᱟᱱ ᱵᱮᱥᱚᱜᱼᱟ᱾ ᱟᱹᱰᱤ ᱱᱟᱯᱟᱭ ᱵᱤᱱ ᱢᱮᱱ ᱠᱮᱫᱟ᱾ ᱱᱚᱰᱮ ᱟᱹᱰᱤ ᱜᱟᱱ ᱠᱚ ᱢᱮᱱᱟ ᱡᱮ ᱟᱹᱛᱩ ᱥᱚᱦᱨᱟᱭ ᱥᱟᱶ ᱥᱟᱶᱛᱮ ᱫᱤᱥᱚᱢ ᱥᱚᱦᱨᱟᱭ᱾ ᱟᱫᱚ ᱟᱹᱛᱩ ᱟᱹᱛᱩ ᱢᱟᱵᱚ ᱥᱚᱦᱨᱟᱭᱮᱱᱟ, ᱚᱱᱟ ᱵᱟᱫ ᱚᱱᱟ ᱥᱩᱨ ᱥᱟᱺᱜᱤᱧ ᱡᱮᱛᱮ ᱟᱹᱛᱩ ᱦᱚᱲ ᱢᱮᱥᱟ ᱠᱟᱛᱮ, ᱡᱮᱛᱮ ᱟᱹᱛᱩ ᱨᱮᱱ ᱰᱟᱝᱨᱤ ᱠᱚ ᱮᱢᱟᱱ ᱟᱹᱜᱩ ᱠᱟᱛᱮ ᱫᱤᱥᱚᱢ ᱥᱚᱦᱨᱟᱭ᱾ ᱮᱠᱟᱞ᱾ ᱫᱤᱥᱚᱢ ᱦᱚᱲ ᱫᱚᱠᱚ ᱦᱤᱡᱩᱜᱼᱟ, ᱱᱮᱣᱛᱟ ᱠᱚ ᱛᱟᱦᱮᱱᱟ ᱮᱢᱟᱱ᱾ ᱭᱟᱱᱤ ᱟᱵᱚᱣᱟᱜ ᱵᱮᱵᱚᱥᱛᱷᱟ ᱟᱞᱚ ᱪᱟᱵᱟᱜ ᱢᱟ, ᱱᱟᱣᱟ ᱯᱤᱲᱦᱤ ᱦᱚᱸᱠᱚ ᱧᱮᱞ ᱧᱟᱢ ᱢᱟ, ᱟᱵᱚᱣᱟᱜ ᱢᱟ ᱚᱞ ᱛᱚᱞ ᱨᱮ ᱵᱟᱭ ᱛᱟᱦᱮᱸ ᱞᱮᱱᱟ᱾ ᱮᱱᱠᱷᱟᱱ ᱚᱱᱟ ᱫᱤᱭᱮ ᱛᱮᱦᱚᱸ ᱫᱤᱥᱚᱢ ᱥᱚᱦᱨᱟᱭ ᱡᱟᱹᱨᱩᱨᱤ ᱠᱟᱱᱟ᱾ ᱟᱹᱛᱩ ᱟᱹᱛᱩ ᱥᱚᱦᱨᱟᱭ, ᱟᱵᱚ ᱚᱠᱟ ᱟᱹᱛᱩ ᱵᱟᱵᱚ ᱥᱚᱦᱨᱟᱭᱚᱜᱼᱟ, ᱮᱱᱠᱷᱟᱱ ᱫᱤᱥᱚᱢ ᱥᱚᱦᱨᱟᱭ ᱨᱮᱢᱟ ᱡᱮᱛᱮ ᱦᱚᱲ ᱵᱚ ᱦᱤᱡᱩᱜ ᱠᱟᱱᱟ, ᱡᱮᱛᱮ ᱦᱚᱲ ᱵᱚ ᱧᱮᱞᱮᱫᱼᱟ, ᱡᱮᱛᱮ ᱦᱚᱲ ᱵᱚ ᱨᱩᱭᱮᱫᱼᱟ, ᱮᱱᱮᱡ ᱠᱟᱱᱟ, ᱥᱮᱨᱮᱧᱮᱫ ᱠᱟᱱᱟ᱾ ᱟᱹᱰᱤᱜᱟᱱ ᱟᱹᱛᱩ ᱨᱮ ᱢᱮᱥᱟ ᱢᱮᱱᱟᱜ ᱵᱚᱱᱟ, ᱟᱵᱚᱣᱟᱜ ᱟᱫᱷᱟ ᱥᱟᱱᱛᱟᱲ, ᱟᱫᱷᱟ ᱟᱹᱫᱤᱵᱟᱹᱥᱤ᱾ ᱮᱱᱠᱷᱟᱱ ᱚᱱᱟ ᱡᱟᱭᱜᱟ ᱠᱚᱨᱮ ᱟᱫᱷᱟ ᱫᱤᱠᱩ ᱠᱚ ᱢᱮᱱᱟᱜ ᱠᱚᱣᱟ᱾ ᱦᱮᱸ᱾